ᱡᱷᱟᱲᱠᱷᱚᱸᱰ ᱨᱤᱱᱤᱡ ᱪᱟᱹᱢᱤ ᱢᱩᱨᱢᱩᱭ ᱧᱟᱢ ᱠᱮᱜᱼᱟ ᱯᱚᱫᱽᱢᱚᱥᱨᱤ ᱟᱣᱟᱨᱰ 2024᱾ ᱵᱨᱮᱠᱤᱝ ᱱᱤᱭᱩᱡᱽ ᱦᱤᱡᱩᱜ ᱠᱟᱱᱟ, ᱡᱷᱟᱲᱠᱷᱚᱸᱰ ᱨᱤᱱᱤᱡ ᱪᱟᱹᱢᱤ ᱢᱩᱨᱢᱩ ᱯᱚᱫᱽᱢᱚᱥᱨᱤ ᱟᱣᱟᱨᱰ 2024 ᱮ ᱧᱟᱢ ᱟᱠᱟᱫᱼᱟ, ᱡᱟᱦᱟᱸᱭ ᱪᱮ ᱮᱱᱵᱷᱟᱨᱢᱮᱱᱴᱟᱞ ᱮᱠᱴᱤᱵᱷᱤᱥᱴ ᱢᱮᱱᱛᱮ ᱵᱟᱰᱟᱭᱚᱜ ᱠᱟᱱ ᱛᱟᱦᱮᱸᱫ, ᱵᱟᱝᱢᱟ ᱥᱟᱪᱟᱨᱦᱮ ᱡᱚᱜᱟᱣ ᱡᱚᱛᱚᱱ ᱞᱟᱹᱜᱤᱫ ᱮ ᱵᱟᱰᱟᱭ ᱞᱮᱱ ᱛᱟᱦᱮᱸᱫ᱾ ᱪᱟᱹᱢᱤ ᱢᱩᱨᱢᱩ 1996 ᱠᱷᱚᱱ ᱱᱤᱛ ᱫᱷᱟᱹᱨᱤᱡ ᱛᱮ ᱵᱟᱝᱢᱟ 24 ᱵᱚᱨᱥᱚ ᱨᱮ 2.5 ᱢᱤᱞᱤᱭᱚᱱ ᱠᱷᱚᱱ ᱡᱟᱹᱥᱛᱤ ᱫᱟᱨᱮ ᱨᱚᱦᱚᱭ ᱠᱟᱛᱮᱫ ᱮ ᱩᱯᱨᱩᱢ ᱞᱮᱱ ᱛᱟᱦᱮᱸᱫ᱾ ᱚᱱᱟ ᱧᱮᱞᱛᱮ ᱩᱱ ᱚᱠᱛᱚ ᱨᱤᱱᱤᱡ ᱨᱟᱥᱴᱨᱚᱯᱚᱛᱤ ᱨᱟᱢᱱᱟᱛᱷ ᱠᱳᱵᱤᱱᱫ 2019 ᱥᱟᱞ ᱨᱮ ᱱᱟᱨᱤ ᱥᱚᱠᱛᱤ ᱟᱣᱟᱨᱰ ᱵᱟᱝᱢᱟ ᱱᱟᱨᱤ ᱥᱚᱠᱛᱤ ᱯᱩᱨᱚᱥᱠᱟᱨ ᱦᱤᱥᱟᱹᱵ ᱛᱮ ᱯᱩᱨᱚᱥᱠᱟᱨ ᱞᱮᱫᱮ ᱛᱟᱦᱮᱸᱫ ᱨᱟᱥᱴᱨᱚᱯᱚᱛᱤ ᱵᱷᱚᱵᱚᱱ ᱨᱮ, ᱡᱟᱦᱟᱸ ᱫᱚ ᱢᱚᱦᱤᱞᱟ ᱫᱤᱵᱚᱥ ᱵᱟᱝᱢᱟ ᱛᱤᱨᱞᱟᱹ ᱢᱟᱦᱟ ᱨᱮ᱾ ᱚᱱᱟ ᱦᱤᱥᱟᱹᱵ ᱛᱮ ᱱᱤᱛᱚᱜᱟᱜ ᱠᱷᱚᱵᱚᱨ ᱦᱤᱡᱩᱜ ᱠᱟᱱᱟ, ᱪᱟᱹᱢᱤ ᱢᱩᱨᱢᱩ, ᱡᱟᱦᱟᱸᱭ ᱫᱚ ᱡᱷᱟᱲᱠᱷᱚᱸᱰ ᱨᱤᱱᱤᱡ ᱠᱟᱱᱟᱭ, ᱩᱱᱤ ᱯᱚᱫᱽᱢᱚᱥᱨᱤ ᱟᱣᱟᱨᱰ 2024 ᱛᱮ ᱥᱚᱱᱢᱟᱱ ᱟᱠᱟᱫᱮᱭᱟ ᱠᱚ᱾ ᱟᱡᱟᱜ ᱟᱹᱛᱩ ᱫᱤᱥᱚᱢ ᱦᱩᱭᱩᱜ ᱠᱟᱱᱟ ᱡᱷᱟᱲᱠᱷᱚᱸᱰ ᱫᱤᱥᱚᱢ ᱨᱮᱭᱟᱜ ᱵᱟᱜᱽᱨᱟᱭ ᱥᱟᱦᱤ ᱵᱞᱚᱠ, ᱨᱟᱡᱽᱱᱚᱜᱚᱨ ᱡᱤᱞᱟ, ᱥᱚᱲᱦᱮᱭᱠᱚᱞᱟ ᱠᱷᱚᱨᱥᱩᱣᱟ, ᱡᱷᱟᱲᱠᱷᱚᱸᱰ᱾ ᱱᱚᱣᱟ ᱴᱚᱴᱷᱟ ᱠᱷᱚᱱ ᱟᱨ ᱱᱚᱣᱟ ᱴᱚᱴᱷᱟ ᱨᱮᱜᱮ 24 ᱥᱟᱞ ᱨᱮ ᱵᱟᱝᱢᱟ 24 ᱥᱮᱨᱢᱟ ᱨᱮ 2.5 ᱢᱤᱞᱤᱭᱚᱱ ᱵᱟᱝᱢᱟ 3 ᱢᱤᱞᱤᱭᱚᱱ ᱯᱟᱠᱷᱟᱯᱟᱠᱷᱤ ᱫᱟᱨᱮ ᱚᱱᱟ ᱴᱚᱴᱷᱟ ᱨᱮ ᱨᱚᱦᱚᱭ ᱟᱠᱟᱫᱼᱟᱭ᱾ ᱟᱨ ᱡᱚᱛᱚ ᱠᱷᱚᱱ ᱨᱟᱹᱥᱠᱟᱹ ᱨᱮᱱᱟᱜ ᱠᱟᱛᱷᱟ ᱫᱚ ᱦᱩᱭᱩᱜ ᱠᱟᱱᱟ, 40ᱴᱤ ᱟᱹᱛᱩ ᱨᱤᱱ ᱛᱤᱨᱞᱟᱹ ᱠᱚ, 40ᱴᱤ ᱟᱹᱛᱩ ᱨᱤᱱ ᱛᱤᱨᱞᱟᱹ ᱠᱚ ᱯᱨᱟᱭ 30,000 ᱯᱟᱠᱷᱟᱯᱟᱠᱷᱤ ᱛᱤᱨᱞᱟᱹ ᱟᱡ ᱮ ᱨᱳᱡᱽᱜᱟᱨ, ᱥᱚᱨᱳᱡᱽᱜᱟᱨ ᱮ ᱮᱢ ᱟᱠᱟᱫ ᱠᱚᱣᱟ, ᱨᱳᱡᱽᱜᱟᱨ ᱨᱮᱭᱟᱜ ᱯᱚᱱᱛᱷᱟᱭ ᱩᱫᱩᱜ ᱟᱠᱟᱫ ᱠᱚᱣᱟ, ᱚᱱᱟ ᱞᱟᱹᱜᱤᱫ ᱦᱚᱸ ᱚᱱᱟ ᱴᱚᱴᱷᱟ ᱨᱮ ᱵᱟᱲᱟᱭᱚᱜ ᱠᱟᱱᱟᱭ᱾ ᱩᱱᱤᱜᱮ ᱱᱤᱛ ᱵᱷᱟᱨᱚᱛ ᱫᱤᱥᱚᱢ ᱨᱮᱭᱟᱜ ᱡᱚᱛᱚ ᱠᱷᱚᱱ ᱥᱚᱨᱮᱥ ᱩᱯᱟᱫᱷᱤ ᱵᱟᱝᱢᱟ ᱥᱤᱨᱯᱷᱟᱹ ᱯᱚᱫᱽᱢᱚᱥᱨᱤ ᱟᱣᱟᱨᱰ 2024 ᱧᱟᱢ ᱞᱟᱹᱜᱤᱫ ᱮ ᱜᱷᱳᱥᱬᱟ ᱟᱠᱟᱱᱟ᱾ ᱨᱟᱹᱥᱠᱟᱹ ᱨᱮᱱᱟᱜ ᱠᱟᱛᱷᱟ ᱥᱮᱴᱮᱨᱚᱜ ᱠᱟᱱᱟ, ᱡᱷᱟᱲᱠᱷᱚᱸᱰ ᱨᱤᱱᱤᱡ ᱪᱟᱹᱢᱤ ᱢᱩᱨᱢᱩ 2024 ᱥᱟᱞ ᱵᱟᱠᱷᱨᱟ ᱯᱚᱫᱽᱢᱚᱥᱨᱤ ᱟᱣᱟᱨᱰ ᱞᱟᱹᱜᱤᱫ ᱮ ᱵᱟᱪᱷᱚᱱ ᱟᱠᱟᱱᱟ, ᱡᱟᱦᱟᱸᱭᱟᱜ ᱡᱟᱱᱟᱢ ᱫᱚ 1973 ᱥᱟᱞ ᱨᱮ ᱡᱷᱟᱲᱠᱷᱚᱸᱰ ᱨᱮᱱᱟᱜ ᱵᱟᱜᱽᱨᱟᱭ ᱥᱟᱦᱤ ᱟᱹᱛᱩ, ᱨᱟᱡᱽᱱᱚᱜᱚᱨ ᱵᱞᱚᱠ, ᱥᱚᱲᱮᱠᱩᱞᱟ ᱠᱷᱟᱨᱥᱩᱣᱟ ᱡᱤᱞᱟ ᱨᱮᱱᱟᱝ ᱨᱮ ᱡᱟᱱᱟᱢ ᱞᱮᱱ ᱛᱟᱦᱮᱸᱱ ᱮ᱾ ᱟᱨ ᱱᱤᱛᱚᱜ ᱩᱱᱤᱜᱮ ᱵᱷᱟᱨᱚᱛ ᱫᱤᱥᱚᱢ ᱨᱮᱭᱟᱜ ᱡᱚᱛᱚ ᱠᱷᱚᱱ ᱢᱟᱨᱟᱝ ᱟᱣᱟᱨᱰ ᱯᱚᱫᱽᱢᱚᱥᱨᱤ ᱟᱣᱟᱨᱰ ᱛᱮ ᱟᱣᱟᱨᱰ ᱟᱠᱟᱱᱟᱭ᱾ ᱪᱚᱞᱚ ᱛᱚᱵᱮ ᱚᱱᱟ ᱨᱮᱭᱟᱜ ᱪᱷᱚᱞᱚᱠ ᱜᱮᱵᱚᱱ ᱧᱮᱞ ᱞᱮᱜᱮ᱾